ᱫᱟᱢᱚᱨ ᱢᱩᱨᱢᱩ, ᱡᱟᱦᱟᱸ ᱫᱚ ᱟᱡ ᱵᱟᱹᱦᱩ 3 ᱪᱟᱸᱫᱚ ᱯᱮᱨᱮᱡ ᱦᱚᱲᱢᱚᱭ ᱛᱟᱦᱮᱸ ᱠᱟᱱᱟ, ᱟᱡ ᱵᱟᱹᱦᱩ ᱜᱮ ᱛᱷᱟᱹᱭᱟᱹ ᱛᱷᱟᱹᱭᱟᱹ ᱛᱮᱭ ᱜᱚᱡ ᱠᱮᱫᱮᱭᱟ᱾ ᱫᱟᱢᱚᱨ ᱢᱩᱨᱢᱩ ᱫᱚ ᱦᱩᱭᱩᱜ ᱠᱟᱱᱟ ᱠᱷᱚᱸᱰᱟ ᱪᱤᱨᱟᱹ ᱟᱹᱛᱩ ᱨᱮᱱ, ᱡᱟᱦᱟᱸ ᱫᱚ ᱢᱚᱭᱩᱨᱵᱷᱚᱸᱡᱽ ᱦᱚᱱᱚᱛ ᱨᱮᱱᱟᱝ ᱩᱫᱽᱲᱟ ᱛᱷᱟᱱᱟ ᱚᱱᱛᱚᱨᱜᱚᱛ ᱠᱷᱚᱸᱰᱟ ᱪᱤᱨᱟ ᱟᱹᱛᱩ ᱨᱮᱱ ᱫᱟᱢᱚᱨ ᱢᱩᱨᱢᱩ ᱠᱟᱱᱟᱭ᱾ ᱟᱨ 1 ᱥᱮᱨᱢᱟ ᱢᱟᱲᱟᱝ ᱨᱮ ᱵᱟᱯᱞᱟ ᱞᱮᱱᱟ ᱟᱡ ᱵᱟᱹᱦᱩ, ᱡᱟᱦᱟᱸᱭ ᱫᱚ 3 ᱪᱟᱸᱫᱚ ᱯᱮᱨᱮᱡ ᱦᱚᱲᱢᱚᱭ ᱛᱟᱦᱮᱸ ᱠᱟᱱᱟ, ᱩᱱᱤᱜᱮ ᱛᱷᱟᱹᱭᱟᱹ ᱛᱷᱟᱹᱭᱟᱹ ᱛᱮ, ᱚᱱᱟ ᱵᱟᱨ ᱵᱟᱝᱢᱟ ᱟᱡᱟᱜ ᱯᱮᱨᱮᱡ ᱦᱚᱲᱢᱚ ᱴᱷᱮᱱ ᱜᱮ ᱛᱷᱟᱹᱭᱟᱹ ᱛᱷᱟᱹᱭᱟᱹ ᱛᱮ ᱪᱮ ᱞᱟᱡ ᱨᱮᱜᱮ ᱛᱷᱟᱹᱭᱟᱹ ᱛᱷᱟᱹᱭᱟᱹ ᱛᱮ ᱩᱱᱤ ᱫᱚᱭ ᱜᱚᱡ ᱩᱛᱟᱹᱨ ᱠᱮᱫᱮᱭᱟ᱾ ᱟᱨ ᱱᱤᱛ ᱫᱟᱢᱚᱨ ᱢᱩᱨᱢᱩ ᱡᱮᱞ ᱮ ᱥᱮᱱ ᱟᱠᱟᱱᱟ᱾ ᱱᱚᱣᱟ ᱜᱷᱚᱴᱚᱱᱟ ᱫᱚ ᱦᱩᱭᱩᱜ ᱠᱟᱱᱟ ᱪᱟᱞᱟᱣᱮᱱ 22 ᱛᱟᱹᱨᱤᱠᱷ ᱦᱤᱞᱳᱜ ᱥᱟᱢᱱᱟ ᱛᱮ ᱦᱮᱡ ᱟᱠᱟᱱᱟ᱾ ᱢᱮᱱᱠᱷᱟᱱ 1 ᱥᱮᱨᱢᱟ ᱢᱟᱲᱟᱝ ᱨᱮ ᱱᱩᱠᱤᱱ ᱵᱟᱯᱞᱟ ᱠᱟᱛᱮ ᱪᱮᱱᱱᱟᱭ ᱥᱮᱫ ᱠᱟᱹᱢᱤ ᱠᱤᱱ ᱥᱮᱱ ᱞᱮᱱᱟ ᱵᱟᱱᱟ ᱦᱚᱲ ᱡᱟᱠᱮ᱾ ᱪᱮᱱᱱᱟᱭ ᱥᱮᱫ ᱨᱮ ᱛᱟᱦᱮᱸ ᱵᱟᱲᱟ ᱠᱟᱛᱮ ᱟᱹᱠᱤᱱ ᱠᱤᱱ ᱨᱩᱣᱟᱹᱲ ᱦᱮᱡ ᱞᱮᱱᱟ ᱟᱹᱛᱩ ᱴᱚᱞᱟ ᱛᱮ᱾ ᱟᱨ ᱟᱹᱛᱩ ᱴᱚᱞᱟ ᱛᱮ ᱦᱮᱡ ᱠᱟᱛᱮ ᱡᱟᱦᱟᱸ ᱫᱚ 3 ᱪᱟᱸᱫᱚ ᱜᱚᱨᱵᱷᱚᱵᱚᱛᱤ ᱛᱟᱦᱮᱸ ᱠᱟᱱᱟ ᱟᱡ ᱨᱤᱱ ᱵᱟᱹᱦᱩ, ᱡᱟᱦᱟᱸᱭᱟᱜ ᱧᱩᱛᱩᱢ ᱫᱚ ᱜᱳᱞᱟᱯᱤ ᱢᱟᱨᱰᱤ ᱢᱮᱱᱛᱮ᱾ ᱟᱨ ᱩᱱᱤ ᱠᱩᱲᱤ ᱫᱚᱭ ᱛᱟᱦᱮᱸ ᱠᱟᱱᱟ ᱵᱚᱲᱚᱵᱷᱚᱫᱨᱚᱯᱩᱨ, ᱡᱟᱦᱟᱸ ᱫᱚ ᱚᱱᱟ ᱩᱫᱽᱲᱟ ᱛᱷᱟᱱᱟ ᱚᱱᱛᱚᱨᱜᱚᱛ ᱜᱮ ᱵᱚᱲᱚᱵᱷᱚᱫᱨᱚᱯᱩᱨ ᱟᱹᱛᱩ ᱨᱤᱱ ᱠᱩᱲᱤ ᱠᱟᱱᱟᱭ, ᱡᱟᱦᱟᱸ ᱫᱚ ᱜᱳᱞᱟᱯᱤ ᱢᱟᱨᱰᱤ᱾ ᱟᱨ ᱩᱱᱤ ᱥᱟᱞᱟᱜ ᱜᱮ 1 ᱥᱮᱨᱢᱟ ᱢᱟᱲᱟᱝ ᱨᱮ ᱫᱩᱯᱞᱟᱹᱲ ᱥᱟᱹᱜᱟᱹᱭ ᱠᱟᱛᱮ ᱠᱤᱱ ᱵᱟᱯᱞᱟ ᱞᱮᱱᱟ᱾ ᱟᱹᱠᱤᱱ ᱠᱩᱥᱤ ᱠᱩᱥᱤ ᱛᱮᱜᱮ ᱠᱤᱱ ᱵᱟᱯᱞᱟ ᱞᱮᱱᱟ᱾ ᱢᱮᱱᱠᱷᱟᱱ ᱫᱟᱢᱚᱨ ᱢᱩᱨᱢᱩ ᱪᱮᱫ ᱨᱮᱪᱚᱭ ᱯᱟᱜᱽᱞᱟᱭᱮᱱᱟ, ᱡᱟᱦᱟᱸ ᱫᱚ ᱟᱡ ᱵᱟᱹᱦᱩ ᱯᱮᱨᱮᱡ ᱦᱚᱲᱢᱚ ᱵᱟᱹᱦᱩ ᱛᱟᱭ ᱛᱷᱟᱹᱭᱟᱹ ᱛᱷᱟᱹᱭᱟᱹ ᱛᱮᱭ ᱜᱚᱡ ᱩᱛᱟᱹᱨ ᱠᱟᱫᱮᱭᱟ ᱟᱨ ᱱᱤᱛ ᱟᱡ ᱡᱮᱞ ᱨᱮ ᱢᱮᱱᱟᱜ ᱟᱠᱟᱫᱮᱭᱟ᱾ ᱢᱮᱱ ᱜᱟᱱᱚᱜᱼᱟ, ᱫᱟᱢᱚᱨ ᱢᱩᱨᱢᱩ ᱟᱹᱰᱤ ᱵᱮᱠᱣᱟᱨᱰ ᱨᱤᱱ ᱪᱤᱱᱛᱟ ᱫᱷᱟᱨᱟ ᱨᱤᱱ ᱦᱚᱲ ᱠᱟᱱᱟᱭ, ᱟᱹᱰᱤ ᱛᱟᱭᱚᱢ ᱩᱭᱦᱟᱹᱨ ᱨᱤᱱ ᱦᱚᱲ ᱠᱟᱱᱟᱭ᱾ ᱱᱤᱛ ᱦᱚᱸ ᱟᱡᱟᱜ ᱩᱭᱦᱟᱹᱨ ᱵᱟᱭ ᱥᱮᱬᱟ ᱟᱠᱟᱫ ᱡᱮ ᱟᱵᱚ ᱱᱤᱛᱚᱜ ᱚᱠᱟ ᱥᱴᱮᱡᱽ ᱨᱮᱵᱚ ᱥᱮᱴᱮᱨᱮᱱ ᱜᱮᱭᱟ᱾ ᱟᱡ ᱱᱤᱡᱚᱨ ᱵᱟᱹᱦᱩ ᱛᱟᱭ, ᱡᱟᱦᱟᱸ ᱫᱚ ᱟᱡ ᱨᱤᱱ ᱜᱤᱫᱟᱹᱨ ᱟᱡᱟᱜ ᱞᱟᱡ ᱨᱮ ᱛᱟᱦᱮᱱ ᱠᱟᱱᱟ, ᱢᱮᱱᱠᱷᱟᱱ ᱫᱟᱢᱚᱨ ᱢᱩᱨᱢᱩ ᱵᱟᱭ ᱵᱩᱡᱷᱟᱹᱣ ᱫᱟᱲᱮᱭᱟᱜᱼᱟ ᱩᱱᱤ ᱜᱤᱫᱟᱹᱨ ᱡᱟᱦᱟᱸᱭ ᱢᱮᱱᱟᱜ ᱟᱠᱟᱫᱮᱭᱟ ᱩᱱᱤ ᱫᱚ ᱟᱡ ᱨᱤᱱ ᱜᱤᱫᱟᱹᱨ ᱠᱟᱱᱟᱭ ᱢᱮᱱᱛᱮ᱾ ᱟᱡ ᱵᱟᱭ ᱴᱷᱤᱠᱟᱹ ᱫᱟᱲᱮᱭᱟᱫᱟ ᱟᱨ ᱱᱩᱭᱮ ᱛᱷᱟᱹᱭᱟᱹ ᱜᱚᱡ ᱠᱮᱫᱮᱭᱟ᱾ ᱟᱵᱚ ᱱᱤᱛ ᱵᱚᱱ ᱧᱮᱞᱮᱫ ᱜᱮᱭᱟ, ᱟᱹᱰᱤ ᱟᱭᱢᱟ ᱜᱟᱱ ᱦᱚᱲ ᱪᱮᱱᱱᱟᱭ ᱠᱟᱹᱢᱤ ᱠᱚ ᱪᱟᱞᱟᱜ ᱠᱟᱱᱟ, ᱢᱮᱱᱠᱷᱟᱱ ᱱᱚᱣᱟ ᱱᱚᱰᱮ ᱠᱷᱚᱱ ᱯᱨᱚᱢᱟᱬᱚᱜ ᱠᱟᱱᱟ ᱫᱚ ᱟᱵᱚ ᱱᱚᱰᱮ ᱠᱟᱹᱢᱤ ᱠᱟᱛᱮ ᱵᱟᱝ ᱠᱚ ᱪᱚᱲᱟᱣ ᱫᱟᱲᱮᱭᱟᱜ ᱠᱟᱱᱟ, ᱯᱩᱭᱥᱟᱹ ᱯᱚᱛᱚᱨ ᱵᱟᱝ ᱠᱚ ᱨᱳᱡᱽᱜᱟᱨ ᱫᱟᱲᱮᱭᱟᱜ ᱠᱟᱱᱟ, ᱡᱟᱦᱟᱸ ᱤᱫᱤ ᱠᱟᱛᱮ ᱱᱤᱛᱚᱜ ᱪᱮᱱᱱᱟᱭ ᱪᱮ ᱵᱟᱦᱨᱮ ᱠᱟᱹᱢᱤ ᱥᱮᱱᱚᱜ ᱞᱟᱹᱜᱤᱫ ᱦᱚᱲ ᱠᱚ ᱵᱟᱫᱽᱫᱷᱚ ᱟᱠᱟᱱᱟ᱾ ᱥᱚᱨᱠᱟᱨ ᱦᱚᱸ ᱱᱚᱰᱮ ᱚᱠᱟ ᱨᱮᱫᱚ ᱵᱟᱝ ᱚᱠᱟᱨᱮ ᱯᱷᱮᱞ ᱢᱮᱱᱟᱜ ᱟᱠᱟᱫᱮᱭᱟ᱾ ᱛᱮᱦᱮᱧ ᱥᱚᱨᱠᱟᱨ ᱦᱚᱸ ᱯᱷᱮᱞ ᱢᱮᱱᱟᱜ ᱟᱠᱟᱫᱮᱭᱟ ᱫᱚ ᱟᱹᱫᱤᱵᱟᱹᱥᱤ ᱠᱚ ᱵᱷᱤᱛᱤᱨ ᱨᱮ ᱥᱚᱴᱷᱤᱠ ᱮᱡᱩᱠᱮᱥᱚᱱ ᱵᱟᱭ ᱟᱹᱜᱩ ᱫᱟᱲᱮ ᱟᱠᱟᱫᱟ, ᱪᱮ ᱟᱹᱫᱤᱵᱟᱹᱥᱤ ᱠᱚ ᱪᱮ ᱟᱨ ᱱᱚᱰᱮ ᱳᱰᱤᱥᱟ ᱵᱷᱤᱛᱤᱨ ᱨᱮᱦᱚᱸ ᱨᱳᱡᱽᱜᱟᱨ ᱦᱚᱸ ᱵᱟᱭ ᱟᱹᱜᱩ ᱫᱟᱲᱮ ᱟᱠᱟᱫᱟ᱾ ᱛᱮᱦᱮᱧ ᱡᱩᱫᱤ ᱟᱹᱫᱤᱵᱟᱹᱥᱤ ᱠᱚ ᱵᱷᱤᱛᱤᱨ ᱨᱮ ᱥᱚᱴᱷᱤᱠ ᱮᱡᱩᱠᱮᱥᱚᱱ ᱦᱤᱱᱟᱹᱝ ᱥᱚᱨᱠᱟᱨᱮ ᱥᱮᱴᱮᱨ ᱫᱟᱲᱮᱭᱟᱫᱟ, ᱤᱱᱟᱹ ᱠᱷᱟᱱ ᱫᱚ ᱱᱚᱝᱠᱟᱱ ᱜᱷᱚᱴᱚᱱᱟ ᱪᱮ ᱱᱚᱣᱟ ᱫᱟᱢᱚᱨ ᱢᱩᱨᱢᱩ ᱞᱮᱠᱟᱱ ᱜᱷᱚᱴᱚᱱᱟ ᱫᱚ ᱵᱟᱭ ᱜᱷᱚᱴᱟᱣ ᱠᱚᱜᱼᱟ᱾ ᱪᱮ ᱫᱟᱢᱚᱨ ᱢᱩᱨᱢᱩ ᱡᱟᱦᱟᱸ ᱞᱮᱠᱟ ᱟᱡ ᱵᱟᱹᱦᱩ ᱠᱮᱜᱮ, ᱟᱡ ᱯᱮᱜᱱᱮᱴ ᱵᱟᱹᱦᱩ ᱛᱟᱭ, ᱯᱮᱨᱮᱡ ᱦᱚᱲᱢᱚ ᱵᱟᱹᱦᱩ ᱛᱟᱭ, 3 ᱪᱟᱸᱫᱚ ᱨᱮᱱ ᱯᱮᱨᱮᱡ ᱦᱚᱲᱢᱚ ᱵᱟᱹᱦᱩ ᱛᱟᱭ ᱠᱮ ᱛᱷᱟᱹᱭᱟᱹ ᱛᱷᱟᱹᱭᱟᱹ ᱛᱮᱭ ᱜᱚᱡ ᱟᱠᱟᱫᱮᱭᱟ, ᱱᱚᱝᱠᱟᱱ ᱜᱷᱚᱴᱚᱱᱟ ᱫᱚ ᱵᱟᱭ ᱜᱷᱚᱴᱟᱣ ᱠᱚᱜᱼᱟ᱾ ᱪᱮᱫ ᱱᱚᱣᱟ ᱠᱚ ᱥᱚᱨᱠᱟᱨᱮ ᱪᱟᱦᱟᱣ ᱞᱮᱠᱷᱟᱱ ᱵᱟᱭ ᱨᱩᱠᱟᱹᱣ ᱫᱟᱲᱮᱭᱟᱜᱼᱟ? ᱨᱩᱠᱟᱹᱣ ᱫᱟᱲᱮᱭᱟᱜ ᱜᱮᱭᱟᱭ, ᱢᱮᱱᱠᱷᱟᱱ ᱥᱚᱨᱠᱟᱨ ᱡᱩᱫᱤ ᱥᱚᱴᱷᱤᱠ ᱮᱡᱩᱠᱮᱥᱚᱱᱮ ᱮᱢᱟ ᱠᱚᱣᱟ, ᱴᱚᱞᱟ ᱴᱚᱞᱟ ᱨᱮ ᱮᱡᱩᱠᱮᱥᱚᱱ ᱡᱩᱫᱤ ᱥᱮᱴᱮᱨᱟᱭ ᱟᱹᱫᱤᱵᱟᱹᱥᱤ ᱮᱨᱤᱭᱟ ᱨᱮ, ᱯᱨᱚᱛᱮᱠ ᱜᱤᱫᱟᱹᱨ ᱦᱤᱱᱟᱹᱝ ᱡᱩᱫᱤ ᱯᱟᱲᱦᱟᱣ ᱠᱚᱣᱟᱭ, ᱢᱮᱱᱠᱷᱟᱱ ᱱᱚᱝᱠᱟᱱ ᱜᱷᱚᱴᱚᱱᱟ ᱠᱚ ᱪᱮ ᱩᱱᱟᱹᱜ ᱞᱟᱛᱟᱨ ᱩᱭᱦᱟᱹᱨ ᱦᱚᱲ ᱠᱚ ᱪᱟᱵᱟᱜ ᱟᱠᱚ ᱟᱨ ᱞᱟᱛᱟᱨ ᱩᱭᱦᱟᱹᱨ ᱨᱮ ᱵᱟᱝ ᱠᱚ ᱛᱟᱦᱮᱱᱟ ᱪᱮ ᱱᱚᱝᱠᱟᱱ ᱜᱷᱚᱴᱚᱱᱟ ᱠᱚ ᱵᱟᱝ ᱠᱚ ᱜᱷᱚᱴᱟᱣᱟ᱾ ᱢᱮᱱᱠᱷᱟᱱ ᱱᱤᱛᱚᱝ ᱦᱚᱸ ᱥᱚᱨᱠᱟᱨᱟᱜ ᱮᱡᱩᱠᱮᱥᱚᱱ ᱵᱟᱭ ᱥᱮᱴᱮᱨ ᱟᱠᱟᱱᱟ ᱟᱹᱛᱩ ᱛᱮ, ᱦᱚᱲ ᱴᱷᱮᱱ ᱮᱡᱩᱠᱮᱥᱚᱱ ᱵᱟᱭ ᱥᱮᱴᱮᱨ ᱟᱠᱟᱱᱟ᱾ ᱟᱹᱰᱤ ᱟᱭᱢᱟ ᱜᱤᱫᱟᱹᱨ ᱱᱤᱛᱚᱝ ᱦᱚᱸ ᱢᱮᱱᱟᱜ ᱠᱚᱣᱟ, ᱟᱠᱚ ᱚᱞᱚᱜ ᱯᱟᱲᱦᱟᱣ ᱵᱟᱝ ᱠᱚ ᱵᱟᱲᱟᱭ ᱟᱠᱟᱫᱼᱟ, ᱪᱮ ᱚᱞᱚᱜ ᱯᱟᱲᱦᱟᱣ ᱪᱮᱫ ᱠᱟᱱᱟ ᱚᱱᱟ ᱦᱚᱸ ᱵᱟᱝ ᱠᱚ ᱵᱟᱲᱟᱭ ᱟᱠᱟᱫᱼᱟ᱾ ᱱᱚᱝᱠᱟᱱ ᱥᱛᱷᱤᱛᱤ ᱱᱤᱛ ᱦᱚᱸ ᱢᱮᱱᱟᱜ ᱟᱠᱟᱫ ᱜᱮᱭᱟ ᱳᱰᱤᱥᱟ ᱵᱷᱤᱛᱤᱨ ᱨᱮ ᱪᱮ ᱟᱹᱫᱤᱵᱟᱹᱥᱤ ᱮᱨᱤᱭᱟ ᱵᱷᱤᱛᱤᱨ ᱨᱮ ᱢᱮᱱᱟᱜ ᱟᱠᱟᱫ ᱜᱮᱭᱟ᱾ ᱢᱮᱱᱠᱷᱟᱱ ᱥᱚᱨᱠᱟᱨ ᱡᱩᱫᱤ ᱪᱟᱦᱟᱣᱟᱭ, ᱱᱚᱣᱟ ᱠᱚᱭ ᱯᱷᱩᱞᱯᱷᱤᱞ ᱫᱟᱲᱮᱭᱟᱜ ᱜᱮᱭᱟ, ᱯᱮᱨᱮᱡ ᱫᱟᱲᱮᱭᱟᱜ ᱜᱮᱭᱟ ᱟᱨ ᱟᱹᱫᱤᱵᱟᱹᱥᱤ ᱠᱚ ᱢᱤᱫᱴᱟᱝ ᱮᱡᱩᱠᱮᱥᱚᱱᱮ ᱮᱢ ᱫᱟᱲᱮᱭᱟᱠᱚᱣᱟ ᱪᱮ ᱥᱤᱠᱠᱷᱟᱭ ᱮᱢ ᱫᱟᱲᱮᱭᱟᱠᱚᱣᱟ, ᱥᱚᱢᱟᱡᱽ ᱪᱮᱫ ᱠᱟᱱᱟ, ᱫᱩᱱᱤᱭᱟᱹ ᱨᱮ ᱪᱮᱫ ᱠᱟᱱᱟ, ᱫᱩᱱᱤᱭᱟᱹ ᱱᱤᱛᱚᱝ ᱛᱤᱱᱟᱹᱜ ᱢᱟᱲᱟᱝ ᱮᱱ ᱜᱮᱭᱟ᱾ ᱢᱮᱱᱠᱷᱟᱱ ᱥᱚᱨᱠᱟᱨ ᱦᱚᱸ ᱵᱟᱭ ᱪᱟᱦᱟᱣᱮᱫ ᱜᱮᱭᱟ ᱫᱚ ᱟᱹᱫᱤᱵᱟᱹᱥᱤ ᱠᱚᱠᱚ ᱢᱟᱲᱟᱝᱚᱜ ᱢᱟ, ᱯᱟᱲᱦᱟᱜ ᱢᱟᱠᱚ, ᱚᱞ ᱯᱟᱲᱦᱟᱜ ᱢᱟᱠᱚ, ᱪᱮ ᱱᱩᱠᱩ ᱦᱚᱸ ᱜᱮᱭᱟᱱ ᱥᱮᱭᱟᱱᱚᱜ ᱢᱟᱠᱚ ᱢᱮᱱᱛᱮ ᱥᱚᱨᱠᱟᱨ ᱦᱚᱸ ᱚᱠᱟ ᱨᱮᱫᱚ ᱵᱟᱝ ᱚᱠᱟᱨᱮ ᱵᱟᱭ ᱪᱟᱦᱟᱣᱮᱫ ᱜᱮᱭᱟ᱾ ᱫᱟᱢᱳᱨ ᱢᱩᱨᱢᱩ ᱡᱮᱞ ᱥᱮᱱᱚᱜ ᱫᱚᱨᱠᱟᱨ ᱟᱨ ᱡᱮᱞᱮ ᱥᱮᱱ ᱮᱱ ᱜᱮᱭᱟ, ᱡᱮᱞ ᱨᱮ ᱛᱟᱦᱮᱱ ᱦᱚᱸ ᱫᱚᱨᱠᱟᱨ ᱠᱟᱱᱟ᱾ ᱱᱩᱭ ᱠᱚᱴᱷᱳᱨ ᱥᱟᱡᱟ ᱦᱚᱸ ᱧᱟᱢ ᱫᱚᱨᱠᱟᱨ ᱠᱟᱱᱟ᱾ ᱫᱚ ᱟᱡ ᱨᱮᱱ ᱵᱟᱹᱦᱩ ᱜᱮ ᱛᱷᱟᱹᱭᱟᱹ ᱛᱷᱟᱹᱭᱟᱹ ᱛᱮᱭ ᱜᱚᱡ ᱟᱠᱟᱫᱮᱭᱟ᱾ ᱢᱮᱱᱠᱷᱟᱱ ᱱᱚᱰᱮ ᱥᱚᱨᱠᱟᱨᱟᱜ ᱦᱚᱸ ᱢᱤᱫᱴᱟᱝ ᱫᱟᱭᱤᱛᱛᱚ ᱛᱟᱦᱮᱱ ᱠᱟᱱᱟ, ᱫᱚ ᱟᱹᱫᱤᱵᱟᱹᱥᱤ ᱠᱚ ᱵᱷᱤᱛᱤᱨ ᱨᱮ ᱚᱠᱟ ᱞᱮᱠᱟ ᱮᱡᱩᱠᱮᱥᱚᱱ ᱤᱧ ᱥᱮᱴᱮᱨ ᱠᱷᱟᱱ ᱫᱚ ᱟᱹᱫᱤᱵᱟᱹᱥᱤ ᱠᱚ ᱱᱚᱝᱠᱟᱱ ᱠᱟᱹᱢᱤ, ᱡᱟᱦᱟᱸ ᱫᱚ ᱮᱡᱩᱠᱮᱥᱚᱱ ᱵᱟᱹᱱᱩᱜ ᱛᱮ ᱟᱠᱚ ᱩᱱᱟᱹᱜ ᱵᱮᱠᱣᱟᱨᱰ ᱩᱭᱦᱟᱹᱨ ᱤᱫᱤ ᱠᱟᱛᱮᱫ ᱱᱚᱝᱠᱟᱱ ᱠᱟᱹᱢᱤ ᱠᱚᱠᱚ ᱠᱟᱹᱢᱤᱭᱟ, ᱱᱚᱣᱟ ᱠᱟᱹᱢᱤ ᱠᱚ ᱥᱚᱨᱠᱟᱨ ᱚᱴᱠᱟᱣ ᱫᱟᱲᱮᱭᱟᱜ ᱜᱮᱭᱟᱭ ᱦᱤᱱᱟᱹᱝ᱾ ᱱᱚᱣᱟ ᱜᱷᱚᱴᱚᱱᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾